ᱦᱩᱰᱤᱧ ᱩᱥᱛᱤ ᱨᱤᱱ 12 ᱯᱚᱨᱤᱵᱟᱨ ᱦᱚᱯᱚᱱ ᱠᱚ ᱢᱤᱫ ᱪᱟᱨᱮᱡ ᱥᱟᱦᱟ ᱟᱠᱟᱱ ᱠᱷᱟᱹᱛᱤᱨ 17 ᱡᱟᱱᱩᱣᱟᱨᱤ 2024 ᱦᱤᱞᱚᱜ ᱫᱮᱥ ᱯᱟᱨᱜᱟᱱᱟ ᱵᱟᱹᱭᱡᱩ ᱢᱩᱨᱢᱩ ᱯᱟᱣᱲᱟ ᱟᱹᱞᱤᱧᱟᱜ ᱧᱩᱛᱩᱢ ᱫᱚ ᱰᱟᱠᱛᱟᱨ ᱨᱟᱡᱮᱱᱫᱨᱚ ᱯᱨᱚᱥᱟᱫᱽ ᱴᱩᱰᱩ, ᱴᱷᱟᱹᱠᱩᱨᱵᱟᱲᱤ ᱛᱩᱯᱩᱱ ᱱᱟᱹᱭ ᱜᱷᱟᱴ ᱨᱤᱱ ᱯᱟᱨᱜᱟᱱᱟ, ᱥᱟᱶᱛᱮ ᱢᱮᱱᱟᱜ ᱠᱤᱱᱟ ᱵᱷᱤᱢ ᱯᱟᱨᱜᱟᱱᱟ, ᱵᱟᱹᱵᱩᱨᱟᱢ ᱜᱚᱰ, ᱚᱱᱟ ᱥᱟᱞᱟᱜ ᱥᱟᱞᱟᱜ ᱛᱮ ᱯᱩᱨᱱᱚ ᱪᱚᱱᱫᱨᱚ ᱦᱮᱢᱵᱨᱚᱢ, ᱟᱹᱛᱩ ᱠᱷᱟᱱᱛᱟᱡᱩᱲᱤ ᱨᱤᱱᱤᱡ᱾ ᱟᱞᱮ ᱫᱩᱯᱲᱩᱵ ᱢᱤᱫ ᱠᱟᱛᱮ ᱛᱮᱦᱮᱧ ᱱᱚᱣᱟ ᱞᱟᱹᱭ ᱥᱟᱰᱮ ᱞᱮ ᱩᱪᱷᱟᱹᱱᱮᱜᱼᱟ᱾ ᱛᱚᱵᱮ ᱢᱟ ᱥᱟᱱᱟᱢ ᱢᱟᱹᱡᱷᱤ ᱵᱟᱵᱟ ᱠᱚ ᱡᱚᱦᱟᱨ᱾ ᱥᱟᱱᱟᱢ ᱯᱟᱲᱟ ᱨᱤᱱ ᱢᱟᱹᱡᱷᱤ ᱵᱟᱵᱟ, ᱯᱟᱨᱜᱟᱱᱟ ᱵᱟᱵᱟ, ᱢᱟᱦᱟᱞ ᱫᱚᱨᱚᱫᱤᱭᱟᱹ, ᱥᱟᱱᱟᱢ ᱥᱟᱱᱛᱟᱲ ᱜᱟᱶᱛᱟ ᱨᱤᱱ ᱜᱟᱹᱠᱷᱩᱲᱤᱭᱟᱹ ᱜᱚᱢᱠᱮ ᱠᱚ, ᱟᱯᱮ ᱥᱟᱱᱟᱢ ᱠᱚᱴᱷᱮᱱ ᱟᱨᱫᱟᱥ ᱱᱮᱦᱚᱨ ᱫᱚ ᱱᱤᱭᱟᱹ ᱠᱟᱱᱟ, ᱦᱩᱰᱤᱧ ᱩᱥᱛᱤ ᱨᱤᱱ 12 ᱯᱚᱨᱤᱵᱟᱨ ᱦᱚᱯᱚᱱ ᱠᱚ ᱢᱤᱫ ᱪᱟᱨᱮᱡ ᱥᱟᱦᱟ ᱟᱠᱟᱱ ᱠᱷᱟᱹᱛᱤᱨ 17 ᱡᱟᱱᱩᱣᱟᱨᱤ 2024 ᱦᱤᱞᱚᱜ ᱫᱮᱥ ᱯᱟᱨᱜᱟᱱᱟ ᱵᱟᱹᱭᱡᱩ ᱢᱩᱨᱢᱩ ᱯᱟᱣᱲᱟ ᱴᱷᱮᱱ ᱯᱷᱳᱱ ᱠᱟᱛᱮ ᱚᱱᱩᱢᱚᱛᱤ ᱞᱮ ᱦᱟᱛᱟᱣ ᱠᱮᱫᱼᱟ᱾ ᱯᱷᱳᱱ ᱛᱮ ᱞᱟᱹᱭ ᱨᱩᱣᱟᱹᱲ ᱠᱮᱫᱟᱭ, ᱦᱳᱭ ᱛᱚᱵᱮ 4 ᱯᱷᱮᱵᱽᱨᱩᱣᱟᱨᱤ 2024 ᱦᱤᱞᱚᱜ ᱫᱚᱦᱚᱭ ᱯᱮ᱾ ᱚᱱᱠᱟ ᱞᱮᱠᱟᱛᱮ 4 ᱯᱷᱮᱵᱽᱨᱩᱣᱟᱨᱤ 2024 ᱦᱤᱞᱚᱜ ᱵᱤᱪᱟᱹᱨ ᱴᱷᱟᱹᱣᱠᱟᱹ ᱟᱠᱟᱱ ᱠᱷᱟᱹᱛᱤᱨ ᱫᱤᱥᱚᱢ ᱦᱚᱲ ᱞᱮ ᱵᱟᱲᱟᱭ ᱦᱚᱪᱚ ᱠᱮᱫ ᱯᱮᱭᱟ᱾ ᱚᱱᱟ ᱠᱷᱟᱹᱛᱤᱨ ᱵᱟᱨᱭᱟ ᱦᱚᱯᱚᱱ ᱨᱩᱯᱟᱹᱭ ᱢᱟᱹᱡᱷᱤ ᱵᱟᱵᱟ ᱪᱷᱚᱴᱟ ᱩᱥᱛᱤ ᱴᱷᱮᱱ ᱪᱤᱴᱷᱤ ᱮᱢ ᱠᱟᱛᱮ ᱞᱮ ᱵᱷᱮᱡᱟ ᱞᱟᱜ ᱠᱤᱱᱟ, ᱢᱮᱱᱠᱷᱟᱱ ᱨᱩᱯᱟᱹᱭ ᱢᱟᱹᱡᱷᱤ ᱵᱟᱵᱟ ᱪᱤᱴᱷᱤ ᱵᱟᱭ ᱥᱟᱵ ᱞᱟᱜᱼᱟ ᱟᱨ ᱵᱟᱭ ᱨᱤᱥᱤᱵᱷ ᱞᱟᱜᱼᱟ᱾ ᱤᱱᱟᱹ ᱛᱟᱭᱚᱢ ᱠᱷᱟᱱ ᱜᱮ ᱨᱩᱯᱟᱹᱭ ᱢᱟᱹᱡᱷᱤ ᱟᱨ ᱦᱚᱯᱚᱱ ᱠᱚ ᱟᱛᱮ ᱫᱮᱥ ᱯᱟᱨᱜᱟᱱᱟ ᱯᱟᱣᱲᱟ ᱠᱚ ᱪᱟᱞᱟᱣ ᱮᱱᱟ᱾ ᱪᱟᱞᱟᱣ ᱠᱟᱛᱮ ᱫᱟᱯᱲᱟᱢ ᱠᱟᱛᱷᱟ ᱨᱮᱭᱟᱜ ᱫᱷᱟᱯ ᱠᱚ ᱠᱩᱞᱤ ᱠᱮᱫᱮᱭᱟ᱾ ᱮᱱᱠᱷᱟᱱ ᱫᱮᱥ ᱯᱟᱨᱜᱟᱱᱟ ᱫᱚᱭ ᱞᱟᱹᱭ ᱠᱮᱫᱼᱟ, ᱜᱷᱟᱴ ᱨᱮ ᱫᱩᱯᱲᱩᱵ ᱨᱮᱭᱟᱜ ᱚᱱᱩᱢᱚᱛᱤ ᱫᱚ ᱵᱟᱹᱧ ᱮᱢ ᱟᱠᱟᱣᱟᱫ ᱠᱚᱣᱟ᱾ ᱚᱱᱟᱛᱮ 4 ᱯᱷᱮᱵᱽᱨᱩᱣᱟᱨᱤ 2024 ᱨᱮᱱᱟᱜ ᱥᱤᱧ ᱯᱩᱨᱟᱹ ᱴᱚᱞᱟ ᱰᱟᱹᱦᱤᱥᱟᱹᱭ ᱨᱮ ᱫᱚᱦᱚ ᱞᱮᱱ ᱫᱩᱯᱲᱩᱵ ᱫᱚ ᱵᱟᱹᱛᱤᱞ ᱮᱱᱟ᱾ ᱫᱚᱦᱲᱟ ᱛᱮ ᱱᱤᱭᱟᱹ ᱞᱮ ᱱᱮᱦᱚᱨ ᱮᱫᱟ, ᱫᱮᱥ ᱯᱟᱨᱜᱟᱱᱟ ᱵᱟᱵᱟ ᱜᱮ ᱵᱤᱪᱟᱹᱨ ᱨᱮᱱᱟᱜ ᱱᱮᱰᱟ ᱟᱨ ᱴᱷᱟᱹᱣᱠᱟᱹ ᱫᱚ ᱞᱚᱜᱚᱱ ᱛᱮ ᱴᱷᱟᱹᱣᱠᱟᱹ ᱠᱟᱜ ᱢᱟᱭ ᱟᱨ ᱫᱤᱥᱚᱢ ᱦᱚᱲ ᱵᱟᱲᱟᱭ ᱦᱚᱪᱚ ᱠᱟᱛᱮ ᱦᱩᱰᱤᱧ ᱩᱥᱛᱤ ᱨᱤᱱ ᱦᱚᱯᱚᱱ ᱠᱚ ᱢᱟᱹᱡᱷᱤ ᱵᱟᱵᱟ ᱥᱟᱞᱟᱜ ᱱᱟᱯᱟᱭ ᱛᱮ ᱯᱮᱲᱟ ᱠᱟᱠᱚ ᱨᱮᱭᱟᱜ ᱵᱚᱱ ᱨᱤᱠᱟᱹᱭᱟ᱾ ᱫᱮ ᱥᱟᱱᱟᱢ ᱠᱚᱜᱮ ᱡᱚᱦᱟᱨ᱾